ᱦᱟᱭ ᱫᱳᱥᱛᱳ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱢᱚᱡᱽ ᱜᱮ ᱢᱮᱱᱟᱜ ᱯᱮᱭᱟ᱾ ᱛᱚ ᱤᱧ ᱦᱚᱸ ᱢᱚᱡᱽ ᱜᱮ ᱢᱤᱱᱟᱹᱧᱟ᱾ ᱟᱨᱦᱚᱸ ᱛᱮᱦᱮᱧ ᱫᱚ ᱟᱨᱦᱚᱸᱧ ᱥᱟᱯᱲᱟᱣ ᱟᱠᱟᱱᱟ ᱥᱮᱡᱮ ᱜᱩᱡᱮ᱾ ᱛᱮᱦᱮᱧ ᱦᱚᱸ ᱮᱱᱮᱡᱚᱜ ᱞᱮ ᱪᱟᱞᱟᱜ ᱠᱟᱱᱟ᱾ ᱛᱮᱦᱮᱧ ᱫᱚ 9 ᱢᱟᱭᱤᱞ ᱥᱮᱫ ᱟᱞᱮ ᱥᱮᱫ ᱨᱮ, ᱚᱸᱰᱮ ᱢᱟᱱᱮ ᱢᱤᱫᱴᱟᱝ ᱯᱨᱳᱜᱨᱟᱢ ᱦᱩᱭᱩᱜᱼᱟ᱾ ᱛᱚ ᱚᱸᱰᱮ ᱞᱮ ᱪᱟᱞᱟᱜ ᱠᱟᱱᱟ᱾ ᱟᱫᱚ ᱪᱮᱫ ᱡᱮ ᱯᱨᱳᱜᱨᱟᱢ ᱦᱩᱭᱩᱜᱼᱟ, ᱪᱟᱞᱟᱣ ᱞᱮᱱᱠᱷᱟᱱ ᱜᱮ ᱵᱩᱡᱷᱟᱹᱜᱼᱟ᱾ ᱟᱫᱚ ᱚᱸᱰᱮ ᱮᱱᱮᱡ ᱦᱩᱭᱩᱜ ᱠᱚ ᱦᱚᱦᱚ ᱟᱠᱟᱫ ᱞᱮᱭᱟ ᱫᱚᱞ ᱠᱷᱚᱡ ᱜᱮ, ᱟᱫᱚᱞᱮ ᱪᱟᱞᱟᱜ ᱠᱟᱱᱟ᱾ ᱱᱚᱜᱼᱚᱭ ᱥᱟᱯᱲᱟᱣ ᱟᱠᱟᱱᱟ ᱱᱚᱜᱼᱚᱭ ᱚᱱᱠᱟ ᱜᱮ, ᱵᱤᱱᱟᱹ ᱱᱚᱜᱼᱚᱭ ᱜᱮ ᱥᱟᱯᱲᱟᱣ ᱟᱠᱟᱱᱟ᱾ ᱟᱫᱚ ᱴᱷᱤᱠ ᱜᱮᱭᱟ, ᱪᱟᱞᱟᱜ ᱥᱚᱢᱚᱭ ᱧᱮᱞ ᱦᱚᱪᱚ ᱯᱮᱭᱟ ᱱᱟᱦᱟᱜ, ᱪᱟᱞᱟᱣ ᱞᱮᱱ ᱜᱤᱧ ᱪᱮᱫ ᱦᱩᱭᱩᱜᱼᱟ ᱢᱮᱱᱛᱮ᱾ ᱪᱟᱞᱟᱣ ᱮᱱᱟᱞᱮ ᱵᱚᱴᱵᱚᱴᱤ ᱛᱮ ᱛᱮᱦᱮᱧ ᱫᱚ ᱱᱚᱜᱼᱚᱭ᱾ ᱟᱨ ᱱᱚᱜᱼᱚᱭ ᱵᱟᱦᱟ, ᱱᱚᱜᱼᱚᱭ ᱧᱮᱞᱚᱜ ᱠᱟᱱᱟ, ᱵᱟᱭ ᱧᱮᱞᱚᱜ ᱠᱟᱱᱟ᱾ ᱱᱚᱜᱼᱚᱭ ᱠᱟᱸᱰᱟ, ᱱᱚᱜᱼᱚᱭ ᱵᱟᱦᱟ᱾ ᱠᱟᱞᱟᱨ ᱟᱭᱢᱟ ᱦᱚᱲ ᱠᱚ᱾ ᱱᱚᱜᱼᱚᱭ ᱦᱮᱡ बोलो दुर्गा माई की, बोलो दुर्गा माई की, बोलो दुर्गा ᱱᱚᱰᱮ ᱜᱮ ᱛᱟᱦᱮᱸ᱾ ᱢᱩᱴᱩ, ᱱᱚᱝᱠᱟ ᱛᱮᱜᱮ ᱤᱭᱟᱹ ᱛᱚᱞᱟᱹᱧ ᱢᱮᱥᱮ᱾ ᱦᱮᱸ? ᱛᱚᱞᱟᱹᱧ ᱢᱮ ᱱᱚᱝᱠᱟ ᱛᱮᱜᱮ᱾ ᱱᱚᱰᱮ ᱞᱮ ᱦᱮᱡ ᱮᱱᱟ᱾ ᱮᱱᱟᱱ ᱨᱮ ᱟᱫᱚ ᱮᱱᱮᱡ ᱮᱱᱟᱞᱮ ᱢᱤᱫ ᱫᱷᱟᱣ᱾ ᱱᱚᱰᱮ ᱫᱚ ᱵᱚᱥᱛᱨᱚ ᱵᱤᱛᱚᱨᱚᱱ ᱯᱨᱳᱜᱨᱟᱢ ᱦᱩᱭᱩᱜ ᱠᱟᱱᱟ, ᱠᱤᱪᱨᱤᱡ ᱠᱚ ᱮᱢᱟ ᱠᱚ ᱠᱟᱱᱟ᱾ কিছুটা বাচ্চা আসুক, বাকি সবাই ভিড় না করে। সদস্যরা নিজেদের মতো করে সামনে এগিয়ে আসবেন। যেসব সদস্যরা নিজেদের মতো করে একে একে সকলে দায়িত্ব ভাগ করে বস্ত্রগুলো তুলে দেবেন। এরপর বস্ত্র বিতরণ সহযোগিতা এগিয়ে আসছেন চুমকি মালাকার। চুমকি মালাকার, তুমি সামনে চলে এসো। বাচ্চাদের গার্জিয়ানগুলো ডান সাইডে চলে আসুন। ᱜᱤᱫᱽᱨᱟᱹ ᱠᱚ ᱮᱢᱟ ᱠᱟᱫᱮᱭᱟ ᱚᱱᱟ ᱟᱝᱨᱚᱵ ᱟᱨ ᱵᱤᱥᱠᱩᱴ ᱟᱨ এরপর উপস্থিত হওয়ার জন্য অনুরোধ করা হচ্ছে সুরজ হালদার। সুরজ হালদার, তুমি সামনে চলে এসো। ᱟᱭᱤᱥᱠᱨᱤᱢ᱾ ᱯᱮᱱᱰᱮᱞ ᱢᱟ ᱚᱴᱟᱝ ᱮᱱ ᱦᱚᱭ ᱛᱮ, ᱱᱚᱜᱼᱚᱭ ᱠᱷᱩᱱᱴᱤ ᱪᱷᱟᱰᱟ ᱪᱟᱵᱟᱭᱮᱱᱟ᱾ ᱦᱟᱱᱮ ᱦᱟᱱᱮ ᱯᱮᱱᱰᱮᱞ ᱢᱟ ᱤᱭᱟᱹ ᱠᱷᱩᱱᱴᱤ ᱚᱴᱟᱝ ᱮᱱ ᱦᱚᱭ ᱛᱮ, ᱦᱟᱱᱮ ᱚᱱᱮ ᱵᱷᱤᱸᱫᱟᱹᱲ ᱟᱠᱟᱱᱟ, ᱞᱟᱹᱸᱫᱩᱵ ᱪᱟᱵᱟᱭᱮᱱᱟ ᱟᱨᱠᱤ᱾ ᱥᱟᱹᱨᱤ ᱠᱟᱛᱷᱟ᱾ দিবে, দাঁড়াও। থাক, বসে বসে খিদে পেয়েছে। ᱢᱟᱞᱮ ᱟᱨᱦᱚᱸ ᱨᱩᱴᱤ, ᱟᱨᱦᱚᱸ ᱢᱤᱥᱴᱤ, ᱞᱟᱰᱰᱩ᱾ ᱟᱨ ᱵᱟᱨᱭᱟ ᱟᱢ᱾ ᱟᱨ ᱵᱤᱥᱠᱩᱴ ᱢᱟᱞᱮ ᱚᱠᱚᱭᱟᱜ ᱠᱟᱱᱟ? ᱦᱟᱭᱨᱮ ᱠᱚᱧ ᱡᱷᱚᱞᱟ ᱤᱧ ᱢᱟ᱾ ᱟᱨ ᱥᱟᱹᱲᱤ ᱠᱚ ᱢᱟᱞᱮ ᱡᱚᱛᱚ ᱦᱚᱲ᱾ ᱚᱠᱚᱭ ᱠᱟᱱᱟ? ᱚᱠᱚᱭ ᱠᱟᱱᱟ? ᱚᱠᱚᱭ? ᱚᱠᱚᱭ ᱵᱟᱝ ᱠᱟᱱᱟ, ᱚᱸᱰᱮ ᱵᱟᱭ ᱵᱮᱱᱟᱣ ᱤᱭᱟᱹᱭᱮᱫᱟ᱾ ᱫᱮᱠᱷᱟ ᱢᱮ, ᱫᱮᱠᱷᱟ ᱢᱮ, ᱥᱩᱫᱷᱩ ᱫᱮᱠᱷᱟ ᱢᱮ, ᱚᱱᱠᱟ᱾ ᱯᱮᱱᱰᱮᱞ ᱚᱱᱮ ᱡᱚᱛᱚ ᱪᱷᱟᱰᱟ ᱪᱟᱵᱟ᱾ ᱫᱟᱜ ᱠᱮᱫᱟ ᱟᱹᱰᱤ ᱟᱸᱴ᱾ ᱪᱟᱵᱟᱭᱮᱱᱟ ᱚᱱᱩᱥᱴᱷᱟᱱ, ᱡᱚᱛᱚ ᱪᱟᱵᱟ᱾ ᱫᱟᱠᱟ ᱞᱮ ᱡᱚᱢ ᱞᱟᱹᱜᱤᱫ ᱱᱚᱜᱼᱚᱭ ᱯᱟᱯᱚᱲ ᱠᱚ ᱮᱢᱟᱣ ᱠᱟᱜ ᱞᱮᱭᱟ ᱥᱮ, ᱵᱟᱲᱤᱭᱟ ᱵᱟᱲᱤᱭᱟ᱾ ᱦᱟᱱᱮ ᱞᱟᱭᱤᱱ ᱠᱟᱱᱟᱞᱮ ᱦᱟᱱᱮ᱾ ᱫᱟᱠᱟ ᱫᱚ ᱵᱟᱠᱚ ᱮᱢᱟᱣ ᱠᱟᱜ ᱞᱮᱭᱟ, ᱯᱟᱯᱚᱲ ᱢᱚᱛᱚ ᱟᱨ ᱞᱮᱵᱩ ᱠᱚ ᱮᱢᱟᱣ ᱠᱟᱜ ᱞᱮᱭᱟ᱾ ᱠᱚ ᱮᱢᱟᱜ ᱞᱮᱭᱟ ᱱᱚᱜᱼᱚᱭ᱾ ᱫᱟᱹᱞ ᱩᱛᱩ ᱡᱚᱢ ᱠᱮᱫᱟᱹᱧ ᱫᱤᱡᱩᱜᱼᱟ᱾ ᱡᱤᱞ ᱩᱛᱩ᱾ ᱫᱟᱠᱟᱧ ᱡᱚᱢ ᱠᱷᱟᱱ ᱵᱟᱹᱧ ᱫᱤᱡᱩᱜᱼᱟ᱾ ᱡᱚᱢ ᱠᱟᱜ ᱞᱮ ᱱᱤᱛᱚᱜ ᱫᱚ᱾ ᱵᱟᱹᱧ ᱧᱮᱞ ᱦᱚᱪᱚᱭᱮᱫᱟ᱾ ᱡᱤᱞ ᱥᱮ ᱠᱷᱟᱛᱨᱟ ᱠᱟᱞᱟᱨ᱾ ᱚᱲᱟᱜ ᱞᱮ ᱢᱚᱦᱰᱟᱭᱮᱱᱟ ᱱᱤᱛᱚᱜ ᱡᱚᱛᱚ ᱦᱚᱲ᱾ ᱟᱨ ᱵᱟᱨᱭᱟ ᱵᱷᱚᱴᱵᱷᱩᱴᱤ ᱛᱮᱞᱮ ᱦᱮᱡ ᱟᱠᱟᱱᱟ᱾ ᱦᱟᱱᱮ ᱢᱤᱫᱴᱟᱝ ᱵᱷᱚᱴᱵᱷᱩᱴᱤ, ᱦᱟᱱᱮ ᱢᱤᱫᱴᱟᱝ᱾ ᱦᱮᱡ ᱵᱟᱲᱟ ᱠᱟᱛᱮ ᱰᱨᱮᱥ ᱪᱮᱧᱡᱽ ᱦᱩᱭᱱᱟ ᱟᱨ ᱯᱷᱨᱮᱥ ᱵᱟᱲᱟ ᱠᱟᱛᱮ ᱤᱧ ᱫᱩᱲᱩᱵ ᱟᱠᱟᱱᱟ ᱱᱤᱛᱚᱜ ᱫᱚ᱾ ᱟᱨ ᱚᱸᱰᱮ ᱛᱮᱦᱮᱧ ᱞᱮ ᱥᱮᱱ ᱞᱮᱱᱟ, ᱚᱸᱰᱮ ᱫᱚ ᱢᱟᱱᱮ ᱵᱚᱥᱛᱨᱚ ᱵᱤᱛᱚᱨᱚᱱ ᱦᱩᱭᱱᱟ, ᱢᱟᱱᱮ ᱠᱤᱪᱨᱤᱡ ᱠᱚ ᱫᱟᱱᱟᱜ ᱠᱚᱣᱟ ᱨᱮᱸᱜᱮᱡ ᱦᱚᱲ ᱠᱚ, NGO ᱠᱷᱚᱡ ᱦᱩᱭᱱᱟ᱾ ᱟᱫᱚ ᱚᱸᱰᱮ ᱜᱮᱞᱮ ᱪᱟᱞᱟᱣ ᱞᱮᱱᱟ 9 ᱢᱟᱭᱤᱞ᱾ ᱟᱫᱚ ᱟᱞᱮ ᱦᱚᱸᱠᱚ ᱮᱢᱟᱜ ᱞᱮᱭᱟ ᱥᱟᱹᱲᱤ, ᱟᱞᱮ ᱞᱮ ᱮᱱᱮᱡ ᱮᱱᱛᱮ, ᱟᱨ ᱫᱟᱠᱟ ᱩᱛᱩ ᱠᱚ ᱮᱢᱟᱜ ᱞᱮᱭᱟ ᱯᱳᱞᱴᱤ ᱡᱤᱞ ᱥᱚᱸᱜᱮ᱾ ᱟᱨ ᱤᱱᱟᱹᱜᱮ ᱟᱨᱠᱤ, ᱟᱨ ᱴᱤᱯᱷᱤᱱ ᱡᱚᱢ ᱠᱚ ᱮᱢ ᱞᱮᱱᱟ, ᱨᱩᱴᱤ, ᱢᱤᱥᱴᱤ, ᱵᱤᱥᱠᱩᱴ᱾ ᱟᱫᱚ ᱫᱟᱜ ᱠᱮᱫᱟ, ᱚᱱᱟᱛᱮ ᱢᱚᱡᱽ ᱵᱟᱝ ᱦᱩᱭ ᱞᱮᱱᱟ᱾ ᱟᱨᱦᱚᱸ ᱮᱱᱮᱡ ᱛᱟᱦᱮᱸ ᱠᱟᱱᱟ, ᱱᱟᱥᱮᱱᱟᱜ ᱜᱮᱞᱮ ᱮᱱᱮᱡ ᱯᱟᱲᱟᱣ ᱮᱱᱟ, ᱮᱱᱮᱡ ᱢᱚᱡᱽ ᱛᱮ ᱵᱟᱝ ᱦᱩᱭ ᱞᱮᱱᱟ᱾ ᱟᱫᱚ ᱫᱟᱜ ᱢᱟᱱᱮ ᱮᱢᱚᱱ ᱥᱚᱢᱚᱭ ᱫᱟᱜ ᱠᱮᱫᱟ, ᱡᱚᱠᱷᱚᱱ ᱚᱱᱩᱥᱴᱷᱟᱱ ᱟᱨᱟᱢᱵᱷᱚᱜᱼᱟ ᱛᱚᱠᱷᱚᱱ ᱜᱮ ᱫᱟᱜ ᱠᱮᱫᱟ᱾ ᱚᱱᱟ ᱠᱟᱨᱚᱱ ᱛᱮ ᱢᱚᱴᱟᱢᱩᱴᱤ ᱵᱟᱝ ᱦᱩᱭ ᱞᱮᱱᱟ᱾ ᱟᱫᱚ ᱮᱱᱮᱡ ᱮᱱᱟᱞᱮ, ᱟᱨᱦᱚᱸ ᱞᱮ ᱮᱱᱮᱡ ᱮᱱ ᱜᱮᱭᱟ᱾ ᱟᱫᱚ ᱚᱱᱟ ᱮᱱᱮᱡ ᱵᱷᱤᱰᱤᱭᱳ ᱫᱚ ᱵᱟᱹᱧ ᱵᱷᱤᱰᱤᱭᱳ ᱫᱟᱲᱮᱭᱟᱫᱟ, ᱢᱟᱱᱮ ᱵᱟᱠᱚ ᱛᱟᱦᱮᱸ ᱠᱟᱱᱟ ᱵᱷᱤᱰᱤᱭᱳ ᱦᱚᱲ ᱚᱠᱚᱭ ᱦᱚᱸ᱾ ᱛᱮᱦᱮᱧ ᱫᱚ ᱵᱟᱹᱲᱛᱤ ᱵᱟᱠᱚ ᱪᱟᱞᱟᱣ ᱠᱟᱱᱟ ᱚᱠᱚᱭ ᱦᱚᱸ᱾ ᱟᱫᱚ ᱚᱠᱚᱭ ᱵᱷᱤᱰᱤᱭᱳ, ᱚᱱᱟ ᱠᱟᱨᱚᱱ ᱛᱮ ᱵᱟᱹᱧ ᱵᱷᱤᱰᱤᱭᱳ ᱫᱟᱲᱮᱭᱟᱫᱟ᱾ ᱩᱱᱠᱩ ᱦᱮᱡ ᱞᱮᱱ ᱠᱚ NGO ᱨᱮᱱ ᱠᱚ ᱠᱩᱲᱤ ᱠᱚ, ᱫᱤᱫᱤ ᱛᱟᱠᱚ ᱠᱚ ᱦᱮᱡ ᱞᱮᱱᱟ ᱟᱨᱠᱤ, ᱩᱱᱠᱩ ᱠᱚ ᱮᱱᱮᱡ ᱵᱟᱲᱟᱭᱮᱱᱟ ᱟᱞᱮ ᱥᱚᱸᱜᱮ, ᱡᱚᱛᱚ ᱦᱚᱲ ᱢᱤᱫ ᱥᱚᱸᱜᱮ ᱞᱮ ᱮᱱᱮᱡ ᱮᱱᱟ᱾ ᱟᱫᱚ ᱵᱟᱹᱧ ᱵᱷᱤᱰᱤᱭᱳ ᱫᱟᱲᱮᱭᱟᱫᱟ᱾ ᱟᱫᱚ ᱴᱷᱤᱠ ᱜᱮᱭᱟ ᱛᱟᱦᱚᱞᱮ, ᱟᱨ ᱪᱮᱫ ᱤᱧ ᱢᱮᱱᱟ? ᱢᱟ ᱛᱟᱦᱚᱞᱮ ᱛᱮᱦᱮᱧ ᱫᱚ ᱚᱸᱰᱮ ᱜᱮ ᱢᱩᱪᱟᱹᱫ᱾ ᱜᱩᱰ ᱱᱟᱭᱤᱴ, ᱴᱟᱴᱟ, ᱵᱟᱭ ᱵᱟᱭ᱾